ᱥᱟᱱᱟᱢ ᱠᱚᱜᱮ ᱡᱚᱦᱟᱨ᱾ ᱡᱷᱟᱲᱠᱷᱚᱸᱰ ᱯᱚᱱᱚᱛ ᱨᱮᱭᱟᱜ ᱯᱩᱨᱵᱤ ᱥᱤᱝᱵᱷᱩᱢ ᱡᱮᱞᱟ ᱨᱮᱭᱟᱜ ᱢᱚᱦᱚᱫᱟᱥᱟᱞᱤ ᱯᱚᱧᱪᱟᱭᱮᱛ ᱵᱟᱹᱜᱷᱩᱣᱟᱹᱥᱳᱞᱤ᱾ ᱛᱮᱦᱮᱧ ᱫᱚ ᱜᱚᱱᱚᱝ ᱥᱤᱫᱤ ᱵᱟᱨᱮᱛᱮ ᱟᱵᱚ ᱥᱟᱶᱛᱟ ᱨᱮᱭᱟᱜ ᱟᱹᱨᱤᱪᱟᱹᱞᱤ ᱵᱚᱱ ᱵᱟᱲᱟᱭᱟ᱾ ᱜᱚᱢᱠᱮ, ᱥᱟᱱᱟᱢ ᱠᱚᱜᱮ ᱡᱚᱦᱟᱨ᱾ ᱱᱤᱛᱚᱜ ᱫᱚ ᱠᱟᱹᱡ ᱩᱯᱨᱩᱢ ᱠᱚᱣᱟ ᱵᱚᱱ, ᱚᱠᱚᱭ ᱫᱚ ᱚᱠᱚᱭ ᱠᱟᱱᱟᱭ᱾ ᱱᱩᱭ ᱫᱚ ᱟᱹᱛᱩ ᱢᱟᱹᱡᱷᱤ ᱵᱟᱵᱟ ᱵᱟᱹᱜᱷᱩᱣᱟᱹᱥᱳᱞᱤ ᱢᱟᱱ ᱥᱩᱱᱫᱚᱨᱞᱟᱞ ᱦᱟᱸᱥᱫᱟ᱾ ᱟᱨ ᱱᱩᱭ ᱫᱚ ᱟᱹᱛᱩ ᱢᱟᱹᱡᱷᱤ ᱱᱟᱭᱠᱮ ᱵᱟᱵᱟ ᱢᱟᱱᱚᱛᱟᱱ ᱵᱤᱥᱥᱚᱱᱟᱛᱷ ᱦᱟᱸᱥᱫᱟ, ᱟᱹᱵᱤᱱ ᱦᱚᱸ ᱟᱹᱰᱤ ᱟᱹᱰᱤ ᱡᱚᱦᱟᱨ᱾ ᱟᱨ ᱱᱩᱭ ᱫᱚ ᱢᱟᱪᱮᱫ ᱜᱚᱢᱠᱮ ᱵᱟᱹᱜᱷᱩᱣᱟᱹᱥᱳᱞᱤ ᱵᱤᱫᱩ ᱪᱟᱸᱫᱟᱱ ᱚᱞ ᱤᱛᱩᱱ ᱟᱥᱲᱟ ᱥᱚᱱᱟᱠᱷᱩᱱ ᱨᱮᱦᱚᱸ ᱟᱨ ᱵᱟᱹᱜᱷᱩᱣᱟᱹᱥᱳᱞᱤ ᱨᱮᱦᱚᱸ ᱵᱟᱱᱟᱨ ᱴᱷᱮᱱ ᱠᱤᱱ ᱟᱵᱚ ᱥᱟᱶᱛᱟ ᱨᱮᱭᱟᱜ ᱞᱟᱦᱟᱱᱛᱤ ᱞᱟᱹᱜᱤᱫ ᱠᱤᱱ ᱠᱩᱨᱩᱢᱩᱴᱩ ᱨᱮ ᱢᱮᱱᱟᱜ ᱠᱤᱱᱟ᱾ ᱟᱨ ᱱᱩᱭ ᱫᱚ ᱢᱟᱱᱚᱛᱟᱱ ᱟᱹᱛᱩ ᱨᱤᱱᱤᱡ ᱢᱩᱬᱩᱫ ᱜᱚᱢᱠᱮ, ᱵᱤᱪᱟᱹᱨᱤᱭᱟᱹ, ᱫᱤᱥ ᱦᱩᱫᱤᱥ ᱮᱢᱚᱜᱤᱡ ᱢᱟᱱᱚᱛᱟᱱ ᱥᱟᱢᱪᱚᱨᱚᱱ ᱥᱚᱨᱮᱱ ᱜᱚᱢᱠᱮ᱾ ᱱᱤᱛᱚᱜ ᱫᱚ ᱡᱟᱦᱟᱸ ᱟᱵᱚ ᱥᱟᱶᱛᱟ ᱟᱹᱨᱤᱪᱟᱹᱞᱤ ᱜᱚᱱᱚᱝ ᱥᱤᱫᱤ, ᱚᱱᱟ ᱠᱚᱨᱮᱱᱟᱜ ᱜᱮ ᱠᱟᱹᱡ ᱞᱟᱹᱭ ᱪᱟᱞ ᱟᱞᱮ ᱵᱤᱱ᱾ ᱡᱚᱦᱟᱨ᱾ ᱟᱹᱞᱤᱧ ᱫᱚ ᱱᱚᱣᱟ ᱵᱟᱹᱜᱷᱩᱣᱟᱹ ᱟᱹᱛᱩ ᱨᱮᱱ ᱢᱟᱹᱡᱷᱤ ᱵᱟᱵᱟ ᱠᱟᱱᱟᱞᱤᱧ᱾ ᱛᱚ ᱥᱟᱱᱛᱟᱲ ᱥᱚᱢᱟᱡᱽ ᱠᱚᱞᱤᱧ ᱧᱮᱞ ᱵᱟᱲᱟ ᱟᱠᱟᱫᱟ, ᱟᱹᱰᱤ ᱨᱚᱠᱚᱢ ᱢᱮᱱᱟᱜ ᱜᱮᱭᱟ᱾ ᱵᱟᱹᱜᱷᱩᱣᱟᱹ ᱨᱮᱱᱟᱜ ᱡᱟᱦᱟᱸ ᱛᱤᱱᱟᱹᱜ ᱥᱚᱢᱟᱡᱽ ᱨᱮᱱᱟᱜ ᱠᱟᱹᱢᱤ ᱠᱚ, ᱜᱚᱱᱚᱝ ᱥᱤᱫᱤ, ᱵᱤᱦᱟ ᱵᱟᱯᱞᱟ, ᱢᱚᱨᱱᱟ ᱜᱷᱚᱨᱱᱟ, ᱟᱹᱞᱤᱧ ᱫᱚ ᱱᱚᱰᱮᱱᱟᱜ ᱜᱮᱞᱤᱧ ᱞᱟᱹᱭ ᱥᱚᱫᱚᱨᱟ, ᱮᱴᱟᱜ ᱨᱮᱱᱟᱜ ᱫᱚ ᱱᱟᱦᱟᱜ ᱵᱟᱹᱞᱤᱧ ᱞᱟᱹᱭᱮᱫᱟ᱾ ᱚᱱᱠᱟ ᱢᱟ ᱢᱤᱫᱴᱤᱡ ᱜᱮᱞᱤᱧ ᱩᱭᱦᱟᱹᱨᱟ, ᱥᱟᱱᱛᱟᱲ ᱥᱚᱢᱟᱡᱽ ᱨᱮ ᱡᱟᱦᱮᱨ ᱥᱟᱹᱲᱤᱢ ᱜᱮ ᱯᱟᱞᱮᱱ ᱢᱤᱫ ᱥᱮᱫ ᱜᱮᱵᱚᱱ ᱥᱟᱹᱲᱤᱢᱮᱜᱼᱟ, ᱟᱨ ᱟᱹᱨᱤᱪᱟᱹᱞᱤ ᱨᱮᱱᱟᱜ ᱫᱮᱱᱟ ᱯᱟᱣᱱᱟ ᱨᱮᱫᱚ ᱠᱟᱹᱴᱤᱡ ᱯᱟᱞᱮᱱ ᱵᱚᱱ ᱦᱟᱱᱛᱮ ᱱᱟᱛᱮ ᱟᱠᱟᱫᱟ᱾ ᱛᱚ ᱛᱮᱦᱮᱧ ᱱᱚᱣᱟ ᱵᱟᱹᱜᱷᱩᱣᱟᱹ ᱨᱮᱱᱟᱜ ᱡᱟᱦᱟᱸ ᱛᱤᱱᱟᱹᱜ ᱜᱮ ᱟᱹᱨᱤᱪᱟᱹᱞᱤ ᱨᱮᱱᱟᱜ, ᱡᱮ ᱱᱚᱜᱼᱚᱭ ᱜᱚᱱᱚᱝ ᱥᱤᱫᱤ ᱨᱮᱱᱟᱜ, ᱚᱱᱟ ᱠᱚᱜᱮ ᱟᱹᱞᱤᱧ ᱫᱚᱞᱤᱧ ᱢᱮᱱᱟ᱾ ᱵᱟᱹᱜᱷᱩᱣᱟᱹ ᱢᱟᱹᱡᱷᱤᱭᱟᱜ ᱫᱮᱱᱟ ᱯᱟᱣᱱᱟ ᱡᱮ ᱡᱟᱦᱟᱸ ᱞᱮᱠᱟ ᱢᱮᱱᱟᱜᱼᱟ, ᱚᱱᱠᱟ ᱜᱮᱞᱤᱧ ᱞᱟᱹᱭ ᱥᱚᱫᱚᱨᱮᱫᱼᱟ᱾ ᱡᱟᱦᱮᱨ ᱫᱟᱨᱮ 1 ᱴᱟᱠᱟ, ᱦᱩᱰᱤᱧ ᱢᱟᱹᱡᱷᱤ 50 ᱴᱟᱠᱟ ᱥᱚᱢᱟᱱ 50 ᱯᱩᱭᱥᱟᱹ, ᱦᱮᱸᱫᱮ ᱫᱚᱛᱚ ᱪੌᱠᱤᱫᱟᱨ 50 ᱴᱟᱠᱟ ᱥᱚᱢᱟᱱ 50 ᱯᱩᱭᱥᱟᱹ, ᱦᱤᱞᱤ ᱡᱟᱦᱟᱸᱭ ᱫᱷᱟᱹᱣᱨᱤ ᱦᱚᱸᱵᱚᱱ ᱢᱮᱛᱟ ᱠᱚ ᱠᱟᱱᱟ, 50 ᱴᱟᱠᱟ ᱥᱚᱢᱟᱱ 50 ᱯᱩᱭᱥᱟᱹ, ᱞᱩᱢᱛᱤ 50 ᱴᱟᱠᱟ ᱥᱚᱢᱟᱱ 50 ᱯᱩᱭᱥᱟᱹ, ᱜᱟᱛᱮ ᱠᱩᱲᱤ 10 ᱴᱟᱠᱟ ᱥᱚᱢᱟᱱ 10 ᱴᱟᱠᱟ ᱜᱮ ᱚᱱᱟ ᱫᱚ, ᱫᱷᱩᱱᱟᱹ ᱩᱰᱟᱹᱝ 25 ᱴᱟᱠᱟ ᱥᱚᱢᱟᱱ 25 ᱴᱟᱠᱟ᱾ ᱛᱚᱵᱮ ᱜᱚᱢᱠᱮ, ᱞᱤᱧ ᱢᱮᱱᱟ, ᱮᱱᱟᱝ ᱫᱚ 1 ᱴᱟᱠᱟ ᱨᱮᱵᱚᱱ ᱛᱟᱦᱮᱸ ᱠᱟᱱᱟ, ᱱᱤᱛᱚᱜ ᱫᱚ ᱚᱱᱟ ᱫᱚ ᱯᱩᱭᱥᱟᱹ ᱵᱚᱫᱚᱞ ᱟᱠᱟᱱ ᱛᱮ 1-2 ᱴᱟᱠᱟ ᱠᱷᱚᱱᱟᱜ 10 ᱴᱟᱠᱟ, 5 ᱴᱟᱠᱟ ᱦᱚᱸ ᱦᱩᱭ ᱫᱟᱲᱮᱭᱟᱜᱼᱟ᱾ ᱦᱮᱸ᱾ ᱱᱚᱣᱟ ᱢᱟ ᱱᱟᱦᱟᱜ ᱢᱟᱹᱡᱷᱤᱭᱟᱜ ᱫᱮᱱᱟ ᱯᱟᱣᱱᱟ ᱵᱚᱱ ᱟᱸᱡᱚᱢ ᱠᱮᱜᱼᱟ᱾ ᱟᱥᱟᱢᱤᱭᱟᱜ ᱫᱮᱱᱟ ᱯᱟᱣᱱᱟ, ᱟᱥᱟᱢᱤᱭᱟᱜ ᱫᱚ ᱪᱮᱫ ᱪᱮᱫ ᱫᱮᱱᱟ ᱯᱟᱣᱱᱟᱭ ᱧᱟᱢᱟ? ᱯᱚᱥᱟᱣᱱᱤ, ᱡᱟᱦᱟᱸ ᱵᱚᱱ ᱢᱮᱛᱟᱜᱟᱜ ᱠᱟᱱᱟ ᱢᱩᱨᱩᱫ ᱥᱟᱠᱟᱢ, 3 ᱴᱟᱠᱟ, ᱚᱱᱟ ᱫᱚ 3 ᱴᱟᱠᱟ ᱜᱮ ᱛᱟᱦᱮᱱᱟ᱾ ᱡᱷᱟᱹᱱᱴᱤ, ᱡᱟᱦᱟᱸ ᱵᱚᱱ ᱢᱮᱛᱟᱜᱟᱜ ᱠᱟᱱᱟ ᱠᱷᱟᱸᱰᱟ, ᱚᱱᱟ ᱫᱚ ᱯᱮᱭᱟ ᱵᱚᱱ ᱧᱟᱢᱟ᱾ ᱠᱟᱹᱥᱤ ᱴᱟᱺᱰᱤ, ᱚᱛᱟ ᱫᱟᱲᱮ, ᱚᱱᱟ ᱫᱚ ᱢᱤᱫᱴᱟᱝ᱾ ᱫᱟᱢᱠᱚᱢ ᱰᱟᱝᱨᱟ᱾ ᱥᱟᱴᱮ ᱫᱟᱜ ᱡᱚᱨᱚᱜ, ᱚᱱᱟ ᱫᱚ ᱯᱮᱴᱷᱟᱲ ᱡᱟᱦᱟᱸᱭ ᱵᱚᱱ ᱢᱮᱛᱟᱭ ᱠᱟᱱᱟ᱾ ᱵᱷᱤᱛᱟᱹᱨ ᱜᱚᱲᱟ ᱞᱚᱥᱚᱫ, ᱜᱚᱲᱟ ᱞᱚᱥᱚᱫ ᱢᱤᱫᱴᱟᱝ ᱵᱟᱨᱮᱛ ᱛᱮᱫ ᱡᱟᱦᱟᱸ᱾ ᱤᱱᱟᱹ ᱯᱚᱨᱮ ᱫᱚᱵᱚᱱ ᱧᱟᱢᱟ ᱵᱷᱤᱛᱟᱹᱨ ᱫᱩᱣᱟᱹᱨ ᱜᱚᱸᱫᱽᱨᱚ, ᱡᱟᱦᱟᱸ ᱪᱟᱹᱰᱤ ᱢᱮᱨᱚᱢ ᱵᱚᱱ ᱢᱮᱛᱟᱭ ᱠᱟᱱᱟ᱾ ᱚᱱᱟ ᱥᱟᱶᱛᱮ 12 ᱦᱩᱭᱞᱟᱹ ᱪᱟᱣᱞᱮ ᱟᱨ ᱚᱱᱟ ᱨᱮᱱᱟᱜ ᱥᱚᱨᱚᱢ ᱡᱚᱨᱚᱢ ᱡᱟᱦᱟᱸ ᱜᱮ ᱢᱮᱱᱟᱜᱼᱟ᱾ ᱢᱟᱱᱮ ᱤᱧᱟᱹᱜ ᱵᱮᱱᱟᱣ ᱨᱮᱱᱟᱜ᱾ ᱱᱮᱜᱼᱮ ᱱᱤᱝᱠᱟᱹ ᱟᱵᱚ ᱥᱟᱶᱛᱟ ᱨᱮᱢᱟ ᱟᱹᱰᱤ ᱜᱟᱱ ᱱᱟᱦᱟᱜ ᱢᱮᱱᱟᱜ ᱜᱮᱭᱟ, ᱛᱚᱵᱮ ᱱᱚᱰᱮᱱᱟᱜ ᱞᱮᱠᱟ ᱛᱮᱫᱚ ᱱᱚᱜᱼᱚ ᱱᱚᱝᱠᱟ᱾ ᱟᱨ ᱢᱤᱫ ᱠᱟᱛᱷᱟ ᱠᱟᱹᱴᱤᱡ ᱱᱟᱦᱟᱜ ᱱᱚᱰᱮ ᱞᱟᱹᱭ ᱥᱚᱫᱚᱨᱚᱜ ᱠᱟᱱᱟ᱾ ᱦᱚᱨ ᱜᱤᱛᱤᱡ ᱵᱤᱨ ᱜᱤᱛᱤᱡ, ᱚᱱᱟ ᱫᱚ ᱢᱚᱬᱮ ᱯᱟᱹᱭᱞᱟᱹ ᱪᱟᱣᱞᱮ᱾ ᱡᱩᱛᱟᱹ ᱥᱤᱞᱟᱹᱭ᱾ ᱦᱳᱭ, ᱚᱱᱟ ᱡᱩᱛᱟᱹ ᱥᱤᱞᱟᱹᱭ, ᱦᱮᱸ, ᱰᱷᱚᱸᱜᱟ ᱵᱷᱟᱲᱟ, ᱚᱱᱟ ᱠᱚ ᱦᱟᱸᱜ ᱢᱮᱱᱟᱜ ᱜᱮᱭᱟ᱾ 50 ᱴᱟᱠᱟ᱾ 50 ᱴᱟᱠᱟ᱾ ᱛᱚᱵᱮ ᱜᱚᱴᱟ ᱟᱹᱛᱩ ᱨᱮᱱᱟᱜ, ᱜᱚᱴᱟ ᱨᱮᱱᱟᱜ ᱫᱚ ᱵᱟᱭ ᱥᱚᱢᱟᱱᱟ᱾ ᱡᱟᱦᱮᱨ ᱫᱟᱨᱮ ᱠᱟᱛᱷᱟ ᱠᱚ ᱠᱟᱹᱴᱤᱡ ᱞᱤᱧ ᱞᱟᱹᱭ ᱥᱚᱫᱚᱨ ᱟᱵᱚᱱᱟ᱾ ᱡᱟᱦᱮᱨ ᱫᱟᱨᱮ ᱫᱚ ᱪᱮᱫᱟᱜ? ᱡᱟᱦᱮᱨ ᱫᱟᱨᱮ ᱫᱚ ᱟᱵᱚᱣᱟᱜ ᱫᱚ ᱡᱟᱦᱮᱨ ᱫᱚ ᱥᱚᱢᱟᱱ ᱜᱮᱭᱟ᱾ ᱚᱱᱟ ᱛᱮᱜᱮ ᱟᱵᱚ ᱫᱚ 1 ᱴᱟᱠᱟ ᱵᱚᱱ ᱦᱟᱛᱟᱣᱟ, 1 ᱴᱟᱠᱟ ᱫᱚ ᱚᱱᱟ ᱡᱟᱦᱮᱨ ᱫᱟᱨᱮ ᱨᱮᱵᱚᱱ ᱦᱟᱹᱴᱤᱧᱟ, ᱥᱮ ᱵᱟᱝᱟ? ᱱᱚᱜᱼᱚ ᱱᱚᱝᱠᱟ ᱜᱮ ᱦᱩᱰᱤᱧ ᱢᱟᱹᱡᱷᱤ, ᱦᱩᱰᱤᱧ ᱢᱟᱹᱡᱷᱤ ᱡᱟᱦᱟᱸᱭ ᱵᱚᱱ ᱢᱮᱛᱟᱭ ᱠᱟᱱᱟ, ᱢᱟᱹᱡᱷᱤ ᱡᱟᱦᱟᱸᱭ ᱮᱥᱤᱥᱴᱮᱱᱴ ᱵᱚᱱ ᱢᱮᱛᱟᱭ ᱠᱟᱱᱟ, ᱢᱟᱹᱡᱷᱤ ᱫᱚ ᱩᱱᱟᱹᱜ ᱫᱚ ᱵᱟᱭ ᱠᱟᱹᱢᱤᱭᱟ, ᱦᱩᱰᱤᱧ ᱢᱟᱹᱡᱷᱤ ᱜᱮ ᱠᱟᱹᱢᱤᱭᱟ᱾ ᱟᱪᱪᱷᱟ, ᱱᱚᱰᱮ ᱦᱮᱸᱫᱮ ᱫᱚᱛᱚ ᱪᱟᱹᱣᱠᱤ, ᱦᱮᱸᱫᱮ ᱫᱚᱛᱚ ᱪᱟᱹᱣᱠᱤ ᱫᱚ ᱱᱚᱰᱮ ᱫᱚᱵᱚ ᱢᱮᱛᱟᱭ ᱠᱟᱱᱟ ᱡᱟᱦᱟᱸᱭ ᱜᱚᱰᱮᱛ᱾ ᱩᱱᱤ ᱫᱚ ᱜᱚᱴᱟ ᱱᱟᱜ ᱮ ᱦᱟᱠᱨᱟᱭᱟ, ᱰᱟᱠᱨᱟᱭᱟᱭ, ᱚᱱᱟᱛᱮ ᱩᱱᱤᱭᱟᱜ ᱦᱚᱸ ᱚᱱᱠᱟᱱᱟᱜ ᱯᱟᱣᱱᱟ ᱢᱮᱱᱟᱜᱼᱟ᱾ ᱱᱚᱜᱼᱚᱭ ᱦᱤᱞᱤᱛ, ᱦᱤᱞᱤᱛ ᱦᱚᱸ ᱩᱱᱤ ᱡᱮ ᱱᱩᱠᱤᱱ ᱵᱟᱹᱦᱩ ᱡᱟᱶᱟᱭ ᱱᱟᱜ ᱵᱚᱱ ᱫᱩᱲᱩᱵ ᱛᱤᱸᱜᱩᱭᱮᱫ ᱠᱤᱱᱟ ᱯᱟᱹᱴᱭᱟᱹ ᱨᱮ, ᱩᱱᱤ ᱜᱮ ᱱᱟᱜ ᱟᱹᱭᱩᱨᱤᱡ ᱥᱩᱛᱩᱜᱤᱡ ᱠᱟᱱᱟ᱾ ᱤᱱᱟᱹ ᱛᱟᱭᱚᱢ ᱫᱚ ᱜᱟᱛᱮ ᱠᱩᱲᱤ᱾ ᱱᱚᱜᱼᱚᱭ ᱡᱮ ᱵᱤᱦᱟᱹ ᱨᱮ ᱵᱟᱯᱞᱟ ᱨᱮ ᱜᱟᱛᱮ ᱠᱩᱲᱤ ᱠᱚ ᱢᱮᱱᱟᱜ ᱠᱚᱣᱟ, ᱜᱟᱛᱮ ᱠᱩᱲᱤ ᱠᱚ, ᱩᱱᱠᱩᱣᱟᱜ ᱡᱟᱦᱟᱸ ᱯᱟᱣᱱᱟ ᱢᱮᱱᱟᱜᱼᱟ, ᱩᱱᱠᱩᱣᱟᱜ ᱢᱟ ᱱᱟᱜ ᱚᱱᱮ ᱢᱮᱱᱟᱜᱼᱟ᱾ ᱞᱩᱢᱛᱤ, ᱞᱩᱢᱛᱤ ᱦᱚᱸ ᱚᱱᱠᱟᱱᱤᱡ ᱠᱟᱱ ᱜᱮᱭᱟ, ᱡᱟᱶᱟᱭ ᱥᱟᱶ ᱛᱮᱜᱮ ᱞᱩᱢᱛᱤ ᱠᱚᱠᱚ ᱛᱟᱦᱮᱱᱟ᱾ ᱞᱩᱢᱛᱤ ᱫᱚ ᱱᱟᱜ ᱠᱚ ᱦᱟᱸᱰᱮ ᱠᱚ ᱤᱫᱤ ᱟᱹᱜᱩ ᱠᱤᱱᱟ ᱛᱚ᱾ ᱦᱳᱭ᱾ ᱱᱟᱜ ᱡᱟᱦᱟᱸ ᱵᱟᱦᱨᱮ ᱠᱚ ᱪᱟᱞᱟᱜ᱾ ᱦᱳᱭ, ᱩᱱᱤ ᱜᱚᱲᱚ ᱜᱚᱯᱚᱲᱚ ᱞᱮᱠᱟᱜᱮ᱾ ᱫᱷᱩᱞᱟᱹ ᱩᱲᱟᱹᱱᱤ, ᱫᱷᱩᱞᱟᱹ ᱩᱲᱟᱹᱱᱤ ᱠᱟᱛᱷᱟ ᱠᱚᱫᱚ ᱱᱚᱝᱠᱟᱱ ᱠᱟᱛᱷᱟ ᱠᱟᱱ ᱛᱟᱵᱚᱱᱟ᱾ ᱛᱮᱦᱮᱧ ᱫᱚ ᱫᱷᱩᱞᱟᱹ ᱩᱲᱟᱹᱱᱤ ᱡᱩᱫᱤ ᱟᱵᱚ ᱟᱹᱛᱩ ᱨᱮ, ᱵᱟᱹᱜᱷᱩ ᱟᱹᱛᱩ ᱨᱮ ᱡᱩᱫᱤ ᱡᱟᱦᱟᱸ ᱮᱴᱟᱜ ᱟᱹᱛᱩ ᱠᱷᱚᱱᱟᱜ ᱵᱟᱯᱞᱟᱜ ᱠᱚ ᱦᱤᱡᱩᱜᱼᱟ, ᱱᱚᱰᱮᱱᱤᱡ ᱠᱩᱲᱤ ᱜᱤᱫᱽᱨᱟᱹ ᱠᱚ ᱤᱫᱤᱭᱮᱭᱟ, ᱚᱱᱟ ᱨᱮᱜᱮ ᱫᱷᱩᱞᱟᱹ ᱩᱲᱟᱹᱱᱤ ᱨᱮᱱᱟᱜ ᱠᱟᱛᱷᱟ ᱠᱚᱫᱚ ᱢᱮᱱᱟᱜᱼᱟ᱾ ᱱᱚᱣᱟ ᱜᱚᱨᱟᱢ ᱨᱮᱱᱟᱜ ᱥᱤᱸᱫᱩᱨᱮ ᱧᱩᱨ᱾ ᱱᱚᱣᱟ ᱜᱚᱨᱟᱢ ᱨᱮ, ᱵᱟᱹᱜᱷᱩ ᱜᱚᱨᱟᱢ ᱨᱮ ᱡᱚᱠᱷᱚᱱ ᱥᱤᱸᱫᱩᱨᱮ ᱧᱩᱨᱟ, ᱚᱱᱟ ᱜᱮ ᱱᱟᱦᱟᱜ ᱟᱵᱚ ᱫᱚ ᱫᱷᱩᱞᱟᱹ ᱩᱲᱟᱹᱱᱤ ᱵᱚᱱ ᱢᱮᱛᱟᱜᱟᱜ ᱠᱟᱱᱟ᱾ ᱴᱷᱤᱠᱟ, ᱱᱤᱭᱟᱹ ᱠᱚ ᱤᱭᱟᱹ ᱠᱟᱛᱮ ᱱᱚᱜᱼᱚᱭ ᱦᱮᱞᱳ᱾ ᱯᱚᱥᱟᱣᱱᱤ᱾ ᱟᱵᱚ ᱡᱟᱦᱟᱸ ᱟᱥᱟᱢᱤᱭᱟᱜ ᱫᱮᱱᱟ ᱯᱟᱣᱱᱟ ᱵᱚᱱ ᱞᱟᱹᱭ ᱦᱚᱪᱚᱭᱮᱫᱟ, ᱚᱱᱟ ᱫᱚ ᱯᱚᱥᱟᱣᱱᱤ ᱱᱟᱦᱟᱜ ᱵᱚ ᱞᱟᱹᱭ ᱦᱚᱪᱚᱭᱮᱫᱼᱟ ᱢᱩᱨᱩᱫ ᱥᱟᱠᱟᱢ᱾ ᱢᱩᱨᱩᱫ ᱥᱟᱠᱟᱢ ᱢᱟᱱᱮ ᱜᱚᱱᱚᱝ ᱴᱟᱠᱟ, 3 ᱴᱟᱠᱟ᱾ ᱥᱟᱱᱛᱟᱲ ᱥᱚᱢᱟᱡᱽ ᱨᱮᱫᱚ ᱟᱵᱚ ᱫᱚ ᱠᱩᱲᱤ ᱜᱤᱫᱽᱨᱟᱹ ᱵᱚᱱ ᱡᱟᱦᱟᱸ ᱞᱮᱠᱟᱱ ᱠᱩᱲᱤ ᱜᱤᱫᱽᱨᱟᱹ, ᱦᱮᱸᱫᱮ ᱮᱥᱮᱞᱮ ᱨᱮᱦᱚᱸ, ᱢᱩᱨᱩᱠ ᱨᱮᱦᱚᱸ, ᱟᱨ ᱚᱞ ᱯᱟᱲᱦᱟᱣ ᱠᱩᱲᱤ ᱜᱤᱫᱽᱨᱟᱹ ᱨᱮᱦᱚᱸ, ᱜᱚᱱᱚᱝ ᱴᱟᱠᱟ ᱫᱚ 3 ᱴᱟᱠᱟ ᱜᱮ᱾ ᱚᱱᱟ ᱫᱚ ᱥᱮᱫᱟᱭ ᱠᱷᱚᱱ ᱵᱚᱱ ᱛᱚᱞ ᱛᱚᱯᱚᱞ ᱟᱹᱜᱩ ᱟᱠᱟᱱᱟ, ᱱᱤᱛ ᱦᱚᱸ 3 ᱴᱟᱠᱟ ᱜᱮ ᱢᱮᱱᱟᱜᱼᱟ᱾ ᱤᱱᱟᱹ ᱛᱟᱭᱚᱢ ᱫᱚ ᱡᱷᱟᱹᱱᱴᱤ, ᱡᱟᱦᱟᱸ ᱵᱚᱱ ᱢᱮᱛᱟᱜᱟᱜ ᱠᱟᱱᱟ ᱠᱷᱟᱸᱰᱟ᱾ ᱠᱷᱟᱸᱰᱟ ᱫᱚ ᱟᱵᱚ ᱫᱚ ᱯᱮᱭᱟ ᱜᱮᱵᱚᱱ ᱦᱟᱛᱟᱣᱟ᱾ ᱯᱮᱭᱟ ᱠᱷᱟᱸᱰᱟ ᱠᱚᱵᱚᱱ ᱦᱟᱛᱟᱣᱟ᱾ ᱚᱠᱚᱭ ᱠᱚᱵᱚᱱ ᱦᱟᱛᱟᱣᱟ? ᱛᱮᱦᱮᱧ ᱫᱚ ᱠᱷᱟᱸᱰᱟ ᱦᱟᱛᱟᱣ ᱫᱚ ᱯᱮᱭᱟ ᱵᱚᱱ ᱦᱟᱛᱟᱣᱟ᱾ ᱢᱤᱫᱴᱤᱡ ᱫᱚᱵᱚᱱ ᱦᱟᱛᱟᱣᱟ ᱰᱷᱩᱞᱟᱹ ᱴᱩᱴᱩᱨᱤ, ᱜᱚᱲᱚᱢ ᱛᱮᱫ ᱵᱩᱲᱦᱤ᱾ ᱚᱱᱟ ᱫᱚᱵᱚᱱ ᱦᱟᱛᱟᱣᱟ ᱟᱵᱚ ᱫᱚ 14 ᱦᱟᱛ ᱨᱮᱱᱟᱜ᱾ ᱤᱱᱟᱹ ᱛᱟᱭᱚᱢ ᱵᱚᱱ ᱦᱟᱛᱟᱣᱟ ᱟᱵᱚ ᱫᱚ ᱢᱟᱹᱢᱤ ᱛᱮᱫᱟᱜ, ᱚᱱᱟ ᱫᱚᱵᱚᱱ ᱦᱟᱛᱟᱣᱟ 12 ᱦᱟᱛ ᱨᱮᱱᱟᱜ᱾ ᱤᱱᱟᱹ ᱛᱟᱭᱚᱢ ᱫᱚᱵᱚᱱ ᱦᱟᱛᱟᱣᱟ ᱮᱸᱜᱟᱛᱟᱜ, ᱚᱱᱟ ᱫᱚ 10 ᱦᱟᱛ ᱨᱮᱱᱟᱜ᱾ ᱯᱮᱭᱟ ᱜᱮ᱾ ᱟᱫᱚ ᱟᱵᱚ ᱥᱟᱶᱛᱟ ᱨᱮᱦᱚᱸ ᱱᱮᱛᱟᱨ ᱫᱚ ᱱᱚᱝᱠᱟ ᱠᱟᱱᱟ, ᱠᱷᱟᱸᱰᱟ ᱢᱟᱰᱟ ᱠᱚᱦᱚᱸ ᱠᱚ ᱵᱟᱹᱜᱤᱭᱮᱫ ᱛᱟᱵᱚᱱᱟ᱾ ᱱᱮᱛᱟᱨ ᱢᱟ ᱵᱟᱝᱜᱟᱞᱤᱭᱮᱱᱟ ᱠᱚ, ᱢᱟᱱᱮ ᱮᱠᱫᱚᱢ ᱠᱚ ᱫᱷᱩᱛᱤ ᱫᱟᱹᱦᱲᱤᱜ ᱠᱟᱱᱟ, ᱱᱟᱣᱟ ᱱᱟᱣᱟ ᱠᱚ ᱥᱟᱹᱲᱤᱜ ᱠᱟᱱᱟ᱾ ᱛᱚᱵᱮ ᱥᱚᱢᱟᱡᱽ ᱨᱮᱱᱟᱜ ᱫᱚ ᱵᱟᱝ ᱵᱚᱱ ᱟᱫ ᱠᱷᱟᱱ ᱜᱮ ᱵᱷᱟᱹᱜᱤ ᱠᱚᱜᱼᱟ᱾ ᱰᱟᱝᱨᱤ, ᱰᱟᱝᱨᱤ ᱵᱚᱱ ᱫᱚᱦᱚ ᱠᱚᱣᱟ᱾ ᱠᱟᱹᱥᱤ ᱴᱟᱺᱰᱤ, ᱠᱟᱹᱥᱤ ᱴᱟᱺᱰᱤ ᱚᱛᱟ ᱫᱟᱲᱮ ᱡᱟᱦᱟᱸ ᱵᱚᱱ ᱢᱮᱛᱟᱜᱟᱜ ᱠᱟᱱᱟ, ᱩᱱᱤ ᱫᱚ ᱫᱟᱢᱠᱚᱢ ᱢᱤᱦᱩ ᱵᱚᱱ ᱢᱮᱛᱟᱭ ᱠᱟᱱᱟ᱾ ᱫᱟᱢᱠᱚᱢ ᱢᱤᱦᱩ᱾ ᱤᱱᱟᱹ ᱛᱟᱭᱚᱢ ᱫᱚ ᱥᱟᱛᱮ ᱫᱟᱜ ᱡᱚᱨᱚᱜ ᱫᱟᱜ, ᱩᱱᱤ ᱫᱚ ᱵᱮᱴᱷᱟᱬ ᱵᱚᱱ ᱢᱮᱛᱟᱭ ᱠᱟᱱᱟ᱾ ᱟᱫᱚ ᱜᱚᱱᱚᱝ ᱜᱮᱠᱤᱱ ᱞᱮᱠᱷᱟᱜ ᱠᱟᱱᱟ᱾ ᱛᱚᱵᱮ ᱱᱮᱛᱟᱨ ᱫᱚᱵᱚᱱ ᱱᱚᱝᱠᱟ ᱟᱠᱟᱫᱟ ᱥᱮ, ᱚᱱᱟ ᱦᱚᱸ ᱴᱟᱠᱟ ᱯᱩᱭᱥᱟᱹ ᱛᱮᱵᱚᱱ ᱤᱫᱤᱭᱮᱫ ᱫᱚ, ᱪᱟᱯᱟᱞᱮᱫᱼᱟ ᱵᱚᱱ᱾ ᱤᱱᱟᱹ ᱛᱟᱭᱚᱢ ᱫᱚ ᱜᱚᱲᱟ ᱞᱚᱥᱚᱫ᱾ ᱜᱚᱲᱟ ᱞᱚᱥᱚᱫ, ᱡᱟᱦᱟᱸᱭ ᱱᱟᱦᱟᱜ ᱵᱟᱨᱮᱛ ᱛᱮᱫ ᱵᱚᱱ ᱢᱮᱛᱟᱭ ᱠᱟᱱᱟ, ᱩᱱᱤ ᱫᱚ ᱢᱤᱫᱴᱟᱝ ᱫᱷᱩᱛᱤ᱾ ᱜᱚᱱᱚᱝ ᱡᱟᱦᱟᱸᱭ ᱪᱮᱴᱟᱜ ᱠᱤᱱᱟ, ᱩᱱᱤ ᱫᱚ ᱱᱟᱦᱟᱜ ᱜᱚᱲᱟ ᱞᱚᱥᱚᱫ ᱢᱤᱫᱴᱟᱝ ᱫᱷᱩᱛᱤ ᱵᱚᱱ ᱮᱢᱟᱭ ᱠᱟᱱᱟ᱾ ᱵᱷᱤᱛᱟᱹᱨ ᱫᱩᱣᱟᱹᱨ ᱜᱚᱸᱫᱽᱨᱚᱡ᱾ ᱵᱷᱤᱛᱟᱹᱨ ᱫᱩᱣᱟᱹᱨ ᱜᱚᱸᱫᱽᱨᱚᱡ, ᱩᱱᱤ ᱫᱚ ᱟᱵᱚ ᱡᱟᱦᱟᱸ ᱪᱟᱹᱰᱤ ᱢᱮᱨᱚᱢ ᱵᱚᱱ ᱢᱮᱛᱟᱭ ᱠᱟᱱᱟ, ᱩᱱᱤ ᱪᱟᱹᱰᱤ ᱢᱮᱨᱚᱢ ᱫᱚ ᱟᱵᱚ ᱫᱚ ᱩᱱᱤ ᱡᱟᱶᱟᱭ ᱵᱚᱱ ᱵᱚᱸᱜᱟ ᱛᱟᱞᱟᱭ ᱞᱟᱹᱜᱤᱫ ᱜᱮ ᱪᱟᱹᱰᱤ ᱢᱮᱨᱚᱢ᱾ ᱟᱠᱚᱨᱮᱱ ᱜᱚᱡ ᱟᱠᱟᱱ, ᱜᱚᱡ ᱟᱠᱟᱱ ᱜᱩᱨ ᱟᱠᱟᱱ ᱡᱟᱦᱟᱸ ᱛᱤᱱᱟᱹᱜ ᱟᱠᱚᱨᱮᱱ, ᱩᱱᱠᱩ ᱞᱟᱹᱜᱤᱫ ᱜᱮ᱾ ᱥᱟᱶᱛᱮ ᱩᱱᱤ ᱪᱟᱹᱰᱤ ᱢᱮᱨᱚᱢ ᱥᱟᱶᱛᱮ ᱚᱱᱮ ᱡᱮ 12 ᱯᱩᱭᱞᱟᱹ ᱪᱟᱣᱞᱮ ᱥᱚᱨᱚᱢ ᱡᱚᱨᱚᱢ, ᱚᱱᱟ ᱠᱚᱦᱚᱸ ᱛᱟᱦᱮᱱᱟ᱾ ᱤᱱᱟᱹ ᱛᱟᱭᱚᱢ ᱫᱚ ᱦᱚᱨ ᱜᱤᱛᱤᱡ ᱵᱤᱨ ᱜᱤᱛᱤᱡ᱾ ᱟᱵᱚ ᱫᱚ ᱛᱮᱦᱮᱧ ᱫᱚ ᱠᱚᱸᱰᱮᱞ ᱧᱟᱯᱟᱢ ᱦᱚᱸ ᱢᱮᱱᱟᱜᱼᱟ, ᱟᱨ ᱱᱤᱝᱠᱟᱹ ᱵᱟᱯᱞᱟ ᱦᱚᱸ ᱢᱮᱱᱟᱜᱼᱟ, ᱫᱩᱣᱟᱹᱨ ᱤᱛᱩᱫ ᱥᱤᱸᱫᱩᱨ ᱦᱚᱸ ᱢᱮᱱᱟᱜᱼᱟ᱾ ᱟᱫᱚ ᱥᱮᱫᱟᱭ ᱠᱷᱚᱱ ᱜᱮ ᱡᱚᱠᱷᱚᱱ ᱠᱚ ᱦᱮᱡ ᱥᱮᱱ ᱞᱮᱱ ᱛᱟᱦᱮᱸᱫᱼᱟ, ᱟᱭᱳ ᱦᱚᱲ ᱠᱚ, ᱵᱟᱵᱟ ᱦᱚᱲ ᱠᱚ, ᱵᱟᱹᱦᱩ ᱡᱟᱶᱟᱭ ᱧᱮᱞ, ᱟᱫᱚ ᱵᱟᱝ ᱠᱚ ᱥᱮᱴᱮᱨ ᱫᱟᱲᱮᱭᱟᱜ ᱠᱷᱟᱹᱛᱤᱨ, ᱦᱚᱨ ᱵᱤᱨ ᱨᱮᱠᱚ ᱛᱟᱦᱮᱸ ᱞᱮᱱ ᱠᱷᱟᱹᱛᱤᱨ ᱜᱮ ᱦᱚᱨ ᱜᱤᱛᱤᱡ ᱵᱤᱨ ᱜᱤᱛᱤᱡ ᱪᱟᱣᱞᱮ ᱫᱚ ᱢᱚᱬᱮ ᱯᱟᱹᱭᱞᱟᱹ ᱠᱚ ᱧᱟᱢᱟ᱾ ᱟᱨ ᱚᱱᱟ ᱥᱟᱶ ᱛᱮᱜᱮ ᱚᱱᱮ ᱵᱟᱠᱚ ᱢᱮᱱᱟ, ᱚᱱᱮ ᱰᱷᱚᱸᱜᱟ ᱵᱷᱟᱲᱟ ᱡᱩᱛᱟᱹ ᱥᱤᱞᱟᱹᱭ᱾ ᱱᱤᱛ ᱫᱷᱟᱹᱨᱤᱡ ᱠᱚ ᱯᱟᱸᱡᱟ ᱟᱹᱜᱩ ᱠᱚᱣᱟ᱾ ᱱᱚᱣᱟ ᱠᱷᱚᱱᱟᱜ ᱟᱨ ᱠᱟᱹᱴᱤᱡ ᱢᱟᱲᱟᱝ ᱥᱮᱫ ᱮᱱᱟᱝ ᱱᱟᱥᱮᱱᱟᱜ ᱞᱤᱧ ᱦᱤᱲᱤᱧ ᱧᱚᱜ ᱞᱮᱫ ᱛᱟᱦᱮᱸᱫ, ᱟᱫᱚ ᱞᱤᱧ ᱞᱟᱹᱭ ᱯᱩᱥᱴᱟᱹᱣᱟ᱾ ᱟᱞᱮ ᱵᱟᱹᱜᱷᱩᱣᱟᱹ ᱨᱮᱫᱚ, ᱟᱞᱮ ᱫᱚ ᱡᱟᱦᱟᱸ ᱢᱟᱹᱡᱷᱤ ᱫᱷᱩᱛᱤ ᱫᱟᱹᱦᱲᱤ ᱡᱟᱦᱟᱸ ᱞᱮ ᱦᱟᱛᱟᱣᱟ, ᱚᱱᱟ ᱫᱚ ᱵᱟᱨᱭᱟ ᱜᱮᱞᱮ ᱦᱟᱛᱟᱣᱟ᱾ ᱢᱤᱫᱴᱤᱡ ᱫᱚᱭ ᱦᱟᱛᱟᱣᱟ ᱢᱟᱹᱡᱷᱤ ᱟᱨ ᱢᱤᱫᱴᱤᱡ ᱫᱚᱭ ᱦᱟᱛᱟᱣᱟ ᱜᱚᱰᱮᱛ᱾ ᱡᱚᱜᱽ ᱢᱟᱹᱡᱷᱤ ᱠᱚᱫᱚ ᱟᱞᱮ ᱫᱚ ᱵᱟᱞᱮ ᱮᱢ ᱟᱠᱟᱫ ᱠᱚᱣᱟ, ᱯᱟᱨᱟᱱᱤᱠ ᱠᱚᱫᱚ ᱵᱟᱝ᱾ ᱟᱫᱚ ᱯᱟᱪᱮᱫ ᱟᱞᱮ ᱞᱮ ᱵᱷᱩᱞ ᱟᱠᱟᱫ, ᱡᱩᱫᱤ ᱞᱮ ᱵᱷᱩᱞ ᱟᱠᱟᱫᱼᱟ, ᱠᱟᱹᱴᱤᱡ ᱟᱞᱮ ᱥᱩᱡᱷᱟᱣ ᱮᱢᱟ ᱞᱮ ᱯᱮ, ᱜᱚᱲᱚ ᱮᱢᱟ ᱞᱮ ᱯᱮ, ᱵᱟᱲᱟᱭ ᱦᱚᱪᱚ ᱞᱮ ᱯᱮ ᱡᱮ ᱱᱚᱣᱟ ᱫᱚ ᱱᱤᱱᱟᱹᱜ ᱜᱮᱠᱚ ᱧᱟᱢᱟ᱾ ᱵᱚᱨᱛᱚᱢᱟᱱ ᱫᱚ ᱟᱯᱮ ᱴᱷᱮᱱ ᱢᱟᱹᱯᱷᱤ ᱞᱮ ᱠᱷᱚᱡᱚᱜ ᱠᱟᱱᱟ᱾ ᱫᱮᱥ ᱡᱟᱹᱱᱤᱡ ᱵᱮᱥ, ᱨᱟᱡᱟ ᱡᱟᱹᱱᱤᱡ ᱯᱚᱨᱡᱟ, ᱚᱱᱠᱟ ᱠᱟᱛᱷᱟ ᱨᱮᱜᱮ ᱢᱮᱱᱟᱜᱼᱟ᱾ ᱚᱠᱟ ᱠᱚᱨᱮ ᱪᱚ ᱚᱠᱟ ᱞᱮᱠᱟ᱾ ᱟᱵᱚ ᱫᱷᱟᱲ ᱫᱤᱥᱚᱢ ᱨᱮ ᱡᱟᱦᱟᱸ ᱞᱮᱠᱟ ᱢᱮᱱᱟᱜ ᱵᱚᱱᱟ, ᱱᱚᱰᱮ ᱢᱤᱫ ᱨᱚᱠᱚᱢ, ᱩᱲᱤᱥᱥᱟ ᱢᱤᱫ ᱨᱚᱠᱚᱢ, ᱟᱥᱟᱢ ᱢᱤᱫ ᱨᱚᱠᱚᱢ, ᱵᱮᱝᱜᱚᱞ ᱢᱤᱫ ᱨᱚᱠᱚᱢ, ᱟᱹᱰᱤᱜᱟᱱ ᱟᱹᱰᱤᱜᱟᱱ ᱟᱹᱰᱤ ᱨᱚᱠᱚᱢ ᱛᱟᱦᱮᱱᱟ᱾ ᱛᱚᱵᱮ ᱢᱤᱫᱴᱤᱡ ᱜᱮᱞᱤᱧ ᱢᱮᱱᱟ, ᱟᱵᱚ ᱥᱟᱱᱛᱟᱲ ᱥᱚᱢᱟᱡᱽ ᱨᱮᱱᱟᱜ ᱫᱚ ᱮᱠᱢᱟᱛᱨᱚ ᱡᱟᱦᱮᱨ ᱥᱟᱹᱲᱤᱢ ᱪᱮᱫ ᱞᱤᱧ ᱧᱮᱞ ᱟᱠᱟᱫᱼᱟ, ᱚᱱᱟ ᱫᱚ ᱪᱟᱸᱫᱚ ᱦᱟᱹᱥᱩᱨ ᱥᱮᱫ ᱜᱮ ᱢᱤᱫ ᱯᱟᱦᱴᱟ ᱵᱚᱱ ᱥᱟᱹᱲᱤᱢᱟ᱾ ᱢᱟ ᱟᱫᱚ ᱮᱱᱠᱷᱟᱱ ᱟᱹᱞᱤᱧ ᱯᱟᱦᱴᱟ ᱥᱮᱫ ᱠᱷᱚᱱᱟᱜ ᱜᱮ ᱱᱚᱜᱼᱚᱭ ᱡᱟᱦᱟᱸ ᱠᱚᱞᱤᱧ ᱞᱟᱹᱭ ᱠᱮᱜᱼᱟ, ᱚᱠᱟᱴᱟᱜ ᱠᱚ ᱱᱟᱯᱟᱭ ᱵᱟᱹᱲᱤᱡ, ᱚᱱᱟ ᱠᱚᱫᱚ ᱛᱩᱞᱟᱹᱡᱚᱠᱷᱟ ᱠᱟᱛᱮ ᱟᱞᱮ ᱦᱳᱣᱟᱴᱥᱚᱯ ᱨᱮᱯᱮ ᱵᱟᱰᱟᱭ ᱦᱚᱪᱚ ᱞᱮᱭᱟ ᱡᱮ ᱚᱠᱟ ᱠᱚ ᱜᱟᱱ ᱟᱠᱟᱱ ᱵᱟᱝ ᱜᱟᱱ ᱟᱠᱟᱱ, ᱟᱨ ᱥᱟᱱᱟᱢ ᱠᱚᱛᱮ ᱜᱮᱵᱚᱱ ᱜᱟᱯᱟᱱᱚᱜ ᱢᱟ, ᱚᱱᱠᱟ ᱞᱮ ᱩᱭᱦᱟᱹᱨᱟ᱾ ᱢᱟ ᱟᱹᱞᱤᱧ ᱥᱟᱶᱛᱮ ᱱᱩᱠᱤᱱ ᱵᱟᱵᱟ ᱦᱚᱲ ᱛᱟᱹᱠᱤᱱ ᱦᱚᱸ ᱞᱟᱥᱟᱲᱦᱮᱫ ᱡᱚᱦᱟᱨ᱾ ᱡᱚᱦᱟᱨ᱾ ᱥᱟᱱᱟᱢ ᱠᱚᱜᱮ ᱡᱚᱦᱟᱨ᱾